ᱡᱚᱦᱟᱨ ᱜᱮ᱾ ᱟᱨᱦᱚᱸ ᱢᱤᱫ ᱫᱚᱢ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱛᱚᱵᱮ ᱛᱤᱦᱤᱧ ᱫᱚᱵᱚ ᱧᱮᱞᱟ ᱩ ᱛᱮ ᱡᱟᱦᱟᱸ ᱜᱟᱵᱟᱱ ᱟᱠᱟᱱ ᱟᱹᱲᱟᱹ ᱠᱚ ᱥᱮ ᱩ ᱛᱮ ᱡᱟᱦᱟᱸ ᱜᱟᱵᱟᱱ ᱟᱠᱟᱱ ᱥᱚᱵᱫᱚ ᱠᱚ, ᱚᱱᱟ ᱨᱮᱱᱟᱜ ᱩᱪᱪᱟᱨᱚᱱ ᱟᱨ ᱚᱱᱟ ᱨᱮᱱᱟᱜ ᱟᱲᱟᱝ ᱪᱮᱫ ᱞᱮᱠᱟ ᱦᱩᱭᱩᱜᱼᱟ, ᱚᱱᱟ ᱵᱚᱱ ᱧᱮᱞᱟ, ᱴᱷᱤᱠ ᱜᱮᱭᱟ? ᱱᱚᱣᱟ ᱠᱷᱚᱱ ᱞᱟᱦᱟ ᱵᱷᱤᱰᱤᱭᱳ ᱨᱮ ᱤᱧ ᱞᱟᱹᱭ ᱞᱮᱫᱟ ᱚ ᱛᱮ ᱟᱹᱭᱩᱨ ᱠᱟᱱ ᱥᱮ ᱚ ᱛᱮ ᱜᱟᱵᱟᱱ ᱟᱠᱟᱱ ᱥᱚᱵᱫᱚ ᱠᱚ ᱪᱮᱫ ᱞᱮᱠᱟ ᱟᱲᱟᱝᱚᱜ ᱠᱟᱱᱟ, ᱪᱮᱫ ᱞᱮᱠᱟ ᱩᱪᱪᱟᱨᱚᱱᱚᱜ ᱠᱟᱱᱟ, ᱚᱱᱟ ᱵᱷᱤᱰᱤᱭᱳᱧ ᱞᱟᱹᱭ ᱞᱮᱫᱟ, ᱴᱷᱤᱠ ᱜᱮᱭᱟ? ᱚᱱᱟᱨᱮ ᱩᱥᱠᱮ ᱵᱟᱫ ᱟ ᱛᱮ ᱡᱟᱦᱟᱸ ᱟᱹᱭᱩᱨ ᱠᱟᱱ ᱥᱮ ᱟ ᱛᱮ ᱟᱹᱲᱟᱹ ᱠᱚ ᱥᱮ ᱥᱚᱵᱫᱚ ᱠᱚ ᱵᱮᱱᱟᱣ ᱟᱠᱟᱱ, ᱚᱱᱟ ᱨᱮᱱᱟᱜ ᱩᱪᱪᱟᱨᱚᱱ ᱤᱧ ᱞᱟᱹᱭ ᱞᱮᱫᱟ᱾ ᱟᱨ ᱛᱤᱦᱤᱧ ᱫᱚ ᱟᱵᱚ ᱫᱚ ᱚᱱᱟ ᱛᱟᱭᱚᱢ ᱤ ᱛᱮᱦᱚᱸᱧ ᱞᱟᱹᱭ ᱞᱮᱫᱟ, ᱤ ᱛᱮ ᱪᱮᱫ ᱞᱮᱠᱟ ᱜᱟᱵᱟᱱ ᱠᱟᱱᱟ ᱥᱮ ᱤ ᱛᱮ ᱪᱮᱫ ᱞᱮᱠᱟ ᱩᱪᱪᱟᱨᱚᱱ ᱠᱟᱱᱟ, ᱚᱱᱟ ᱦᱚᱸᱧ ᱞᱟᱹᱭ ᱞᱮᱫᱟ᱾ ᱟᱨ ᱛᱤᱦᱤᱧ ᱫᱚ ᱚᱱᱠᱟ ᱜᱮ ᱩ ᱛᱮ ᱪᱮᱫ ᱞᱮᱠᱟ ᱟᱹᱭᱩᱨ ᱠᱟᱱᱟ ᱥᱮ ᱩ ᱛᱮ ᱪᱮᱫ ᱞᱮᱠᱟ ᱜᱟᱵᱟᱱ ᱟᱠᱟᱱᱟ ᱟᱨ ᱩᱪᱪᱟᱨᱚᱱ ᱪᱮᱫ ᱞᱮᱠᱟ ᱦᱩᱭᱩᱜᱼᱟ, ᱚᱱᱟ ᱜᱮ ᱛᱤᱦᱤᱧ ᱫᱚᱵᱚᱱ ᱯᱟᱲᱦᱟᱣᱟ᱾ ᱛᱚᱵᱮ ᱫᱮᱞᱟ ᱛᱚᱵᱮ ᱛᱤᱦᱤᱧ ᱫᱚ ᱥᱠᱨᱤᱱ ᱨᱮ᱾ ᱟᱨ ᱟᱯᱮ ᱠᱷᱟᱹᱞᱤ ᱯᱮ ᱧᱮᱞ ᱮᱫᱟ, ᱠᱚᱢᱮᱱᱴ ᱠᱟᱛᱮ ᱵᱟᱲᱟᱭ ᱦᱚᱸ ᱵᱟᱯᱮ ᱵᱟᱲᱟᱭ ᱦᱚᱪᱚᱧ ᱠᱟᱱᱟ ᱡᱮ ᱵᱷᱤᱰᱤᱭᱳ ᱪᱮᱫ ᱞᱮᱠᱟ ᱵᱮᱱᱟᱜ ᱠᱟᱱᱟ, ᱢᱚᱡᱽ ᱵᱮᱱᱟᱜ ᱠᱟᱱᱟ ᱥᱮ ᱵᱟᱝ ᱵᱮᱱᱟᱜ ᱠᱟᱱᱟ, ᱥᱮ ᱪᱮᱫ ᱞᱮᱠᱟ ᱵᱮᱱᱟᱣ ᱫᱚᱨᱠᱟᱨ᱾ ᱠᱚᱢᱮᱱᱴ ᱠᱟᱛᱮ ᱛᱷᱚᱲᱟ ᱯᱮ ᱞᱟᱹᱭ ᱞᱮᱠᱷᱟᱡ ᱤᱧ ᱦᱚᱸᱧ ᱪᱮᱥᱴᱟᱭᱟ ᱟᱨ ᱠᱟᱹᱴᱤᱡ ᱢᱚᱡᱽ ᱵᱮᱱᱟᱣ ᱞᱟᱹᱜᱤᱫ, ᱴᱷᱤᱠ ᱜᱮᱭᱟ? ᱵᱷᱤᱰᱤᱭᱳ ᱧᱮᱞ ᱠᱟᱛᱮ ᱠᱚᱢᱮᱱᱴ ᱨᱮ ᱠᱚᱢ ᱥᱮ ᱠᱚᱢ ᱞᱟᱹᱭ ᱯᱮ ᱡᱮ ᱵᱷᱤᱰᱤᱭᱳ ᱢᱚᱡᱽ ᱵᱮᱱᱟᱜ ᱠᱟᱱᱟ ᱥᱮ ᱪᱮᱫ ᱞᱮᱠᱟ ᱵᱮᱱᱟᱣ ᱫᱚᱨᱠᱟᱨ, ᱚᱱᱠᱟ ᱜᱤᱧ ᱵᱮᱱᱟᱣᱟ ᱦᱟᱸᱜ, ᱴᱷᱤᱠ ᱜᱮᱭᱟ? ᱢᱟ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱱᱚᱰᱮ ᱛᱤᱦᱤᱧ ᱫᱚᱵᱚᱱ ᱧᱮᱞᱟ ᱩ᱾ ᱛᱚ ᱩ ᱛᱮ ᱪᱮᱫ ᱞᱮᱠᱟ ᱜᱟᱵᱟᱱ ᱠᱟᱱᱟ ᱟᱨ ᱩ ᱛᱮ ᱪᱮᱫ ᱞᱮᱠᱟ ᱩᱪᱪᱟᱨᱚᱱᱚᱜ ᱠᱟᱱᱟ, ᱚᱱᱟᱜᱮ ᱛᱤᱦᱤᱧ ᱫᱚᱵᱚᱱ ᱧᱮᱞᱟ᱾ ᱛᱚ ᱱᱚᱰᱮ ᱚᱞ ᱟᱠᱟᱱᱟ ᱩᱠ ᱩ ᱩᱪ ᱩ᱾ ᱪᱮᱫ ᱵᱮᱱᱟᱣ ᱮᱱᱟ? ᱩᱠ ᱩ ᱩᱪ ᱩ, ᱩᱪᱩ, ᱴᱷᱤᱠ ᱜᱮᱭᱟ? ᱟᱫᱚ ᱱᱚᱰᱮ ᱵᱚᱱ ᱢᱮᱱᱟ ᱡᱮ ᱱᱚᱝᱠᱟ ᱫᱚ ᱪᱮᱫ ᱞᱮᱠᱟ ᱦᱩᱭᱩᱜ ᱠᱟᱱᱟ, ᱚᱠᱟ ᱱᱟᱠᱷᱟ ᱛᱮᱵᱚᱱ ᱩᱪᱪᱟᱨᱚᱱᱟ, ᱚᱠᱟᱴᱟᱝ ᱵᱚᱱ ᱞᱟᱦᱟᱭᱟ ᱥᱮ ᱚᱠᱟᱴᱟᱝ ᱵᱚᱱ ᱛᱟᱭᱚᱢᱟ, ᱱᱚᱣᱟ ᱟᱭᱢᱟ ᱜᱟᱱ ᱜᱤᱫᱽᱨᱟᱹ ᱵᱟᱠᱚ ᱵᱩᱡᱽ ᱫᱟᱲᱮᱭᱟᱜ ᱠᱟᱱᱟ᱾ ᱛᱚ ᱠᱷᱟᱥ ᱠᱟᱨᱠᱮ ᱚᱱᱟ ᱞᱟᱹᱜᱤᱫ ᱫᱚ ᱢᱤᱫᱴᱮᱡ ᱯᱟᱨᱥᱚᱱᱟᱞ ᱵᱷᱤᱰᱤᱭᱳᱧ ᱵᱮᱱᱟᱣᱟ, ᱛᱟᱭᱚᱢ ᱧᱚᱜ ᱛᱤᱧ ᱵᱮᱱᱟᱣᱟ᱾ ᱟᱫᱚ ᱱᱚᱣᱟ ᱠᱚᱢᱯᱞᱤᱴ ᱵᱟᱲᱟ ᱠᱟᱛᱮ ᱜᱤᱧ ᱢᱮᱱᱫᱟᱹᱧ ᱵᱮᱱᱟᱣᱟ, ᱚᱱᱟ ᱦᱚᱸ ᱟᱹᱰᱤ ᱴᱟᱴᱠᱟ ᱜᱤᱧ ᱵᱮᱱᱟᱣᱟ, ᱴᱷᱤᱠ ᱜᱮᱭᱟ? ᱛᱚ ᱱᱚᱣᱟ ᱨᱮᱱᱟᱜ ᱩᱪᱪᱟᱨᱚᱱ ᱫᱚ ᱱᱚᱰᱮ ᱵᱚᱱ ᱧᱮᱞᱟ ᱡᱮ ᱚᱠᱟ ᱱᱟᱠᱷᱟ ᱨᱮ ᱨᱟᱦᱟ ᱟᱲᱟᱝ ᱢᱮᱱᱟᱜᱼᱟ, ᱟᱨ ᱨᱟᱦᱟ ᱟᱲᱟᱝ ᱛᱮᱜᱮ ᱦᱟᱸᱜ ᱠᱮᱪᱮᱫ ᱟᱲᱟᱝ ᱫᱚ ᱟᱹᱭᱩᱨ ᱪᱟᱞᱟᱜᱼᱟ, ᱴᱷᱤᱠ ᱜᱮᱭᱟ? ᱛᱚ ᱨᱟᱦᱟ ᱟᱲᱟᱝ ᱛᱮ ᱡᱩᱫᱤ ᱠᱮᱪᱮᱫ ᱟᱲᱟᱝ ᱟᱹᱭᱩᱨᱚᱜᱼᱟ, ᱛᱚ ᱨᱟᱦᱟ ᱟᱲᱟᱝ ᱛᱮᱜᱮ ᱢᱮᱱ ᱦᱩᱭᱩᱜᱼᱟ, ᱟᱹᱭᱩᱨᱚᱜᱼᱟ ᱨᱟᱦᱟ ᱟᱲᱟᱝ ᱛᱮ, ᱛᱚ ᱨᱟᱦᱟ ᱟᱲᱟᱝ ᱜᱮ ᱢᱮᱱ ᱦᱩᱭᱩᱜᱼᱟ᱾ ᱪᱮᱫ ᱞᱮᱠᱟ ᱢᱮᱱ ᱦᱩᱭᱩᱜᱼᱟ? ᱱᱚᱰᱮ ᱢᱮᱱᱟᱭᱟ, ᱚ ᱛᱮᱵᱚᱱ ᱟᱹᱭᱩᱨ ᱠᱟᱱ ᱛᱟᱦᱮᱸᱜᱼᱟ, ᱛᱚ ᱚ, ᱚᱛ, ᱚᱠ, ᱚ, ᱟ ᱛᱮ ᱛᱚᱠᱷᱚᱱ ᱪᱮᱫ ᱵᱚᱱ ᱢᱮᱱᱮᱫ ᱛᱟᱦᱮᱱᱟ? ᱟ ᱛᱮ, ᱚ ᱛᱮᱫᱚ ᱵᱟᱝ᱾ ᱟ ᱫᱷᱟᱹᱨ ᱨᱮ ᱛᱟᱦᱮᱸ ᱞᱮᱱᱟ, ᱟ, ᱟᱠ᱾ ᱱᱩᱭ ᱫᱚ ᱟᱠ ᱵᱚᱱ ᱢᱮᱱᱮᱫ ᱛᱟᱦᱮᱱᱟ ᱥᱮ? ᱛᱚ ᱟ ᱛᱮ ᱟᱹᱭᱩᱨ ᱠᱟᱱ ᱠᱷᱟᱡ ᱫᱚ ᱟᱠ ᱵᱚᱱ ᱢᱮᱱᱮᱫ ᱛᱟᱦᱮᱱᱟ, ᱱᱤᱛᱚᱝ ᱢᱟ ᱩ ᱛᱮ ᱟᱹᱭᱩᱨ ᱠᱟᱱᱟ ᱦᱟᱸᱜ, ᱱᱤᱛᱚᱝ ᱫᱚ ᱩᱠ ᱵᱚᱱ ᱢᱮᱱᱟ᱾ ᱪᱤᱞᱤ ᱢᱮᱱᱟᱭᱟ ᱨᱟᱦᱟ ᱟᱲᱟᱝ? ᱩ ᱢᱮᱱᱟᱭᱟ᱾ ᱛᱟᱨ ᱢᱟᱱᱮ ᱱᱩᱭ ᱫᱚ ᱦᱟᱸᱜ ᱩ ᱛᱮ ᱟᱹᱭᱩᱨᱚᱜ ᱠᱟᱱᱟ᱾ ᱟᱫᱚ ᱩ ᱟᱨ ᱱᱚᱰᱮ ᱦᱟᱸᱜ ᱱᱩᱭ ᱡᱟᱦᱟᱸ ᱟᱠ ᱵᱚᱱ ᱢᱮᱱᱮᱫ ᱛᱟᱦᱮᱱᱟ, ᱟᱫᱚ ᱱᱩᱭ ᱫᱚ ᱟᱠ ᱫᱚ ᱵᱟᱝ ᱢᱮᱱ ᱠᱟᱛᱮ ᱱᱤᱛᱚᱝ ᱫᱚ ᱩ ᱟᱨ ᱩᱠ ᱵᱚᱱ ᱢᱮᱱᱟ, ᱴᱷᱤᱠ ᱜᱮᱭᱟ? ᱟᱫᱚ ᱱᱩᱭ ᱫᱚᱭ ᱦᱩᱭᱱᱟ ᱩᱠ᱾ ᱟᱫᱚ ᱩᱠ, ᱩ, ᱱᱩᱭ ᱫᱚ ᱪᱤᱞᱤ ᱵᱚᱱ ᱢᱮᱛᱟᱭᱟ? ᱩᱪ ᱵᱚᱱ ᱢᱮᱱᱮᱫ ᱛᱟᱦᱮᱱᱟ ᱥᱮ? ᱩ, ᱩᱪ, ᱩᱫ, ᱩᱲ, ᱩᱭ᱾ ᱱᱩᱭ ᱢᱟ ᱩᱪ ᱠᱟᱱ ᱜᱮᱭᱟ, ᱩ ᱫᱷᱟᱹᱨ ᱨᱮ ᱛᱟᱦᱮᱸ ᱞᱮᱱᱟ᱾ ᱟᱫᱚ ᱱᱚᱰᱮ ᱦᱟᱸᱜ ᱠᱳᱱᱳ ᱫᱤᱠᱠᱟᱛ ᱫᱚ ᱵᱟᱝ ᱦᱩᱭᱩᱜᱼᱟ ᱱᱚᱰᱮ ᱫᱚ᱾ ᱛᱚ ᱱᱚᱰᱮ ᱫᱚ ᱪᱮᱫ ᱞᱮᱠᱟ ᱵᱚᱱ ᱢᱮᱱᱟ? ᱩᱠ, ᱩ, ᱩᱪ, ᱩ, ᱠᱩ, ᱪᱩ, ᱴᱷᱤᱠ ᱜᱮᱭᱟ? ᱱᱚᱰᱮ ᱫᱚ ᱥᱟᱢᱱᱮ ᱴᱷᱤᱠ ᱜᱮᱭᱟ᱾ ᱩ, ᱩᱞ, ᱩᱞ᱾ ᱩᱢ, ᱩ, ᱩᱪ, ᱩ, ᱢᱩ, ᱪᱩ, ᱴᱷᱤᱠ ᱜᱮᱭᱟ? ᱩ, ᱩᱨ, ᱩᱨ᱾ ᱱᱚᱰᱮ ᱫᱚᱵᱚᱱ ᱢᱮᱱᱟ ᱩ, ᱩᱵ, ᱩᱵ᱾ ᱩ, ᱩᱢ, ᱩᱢ᱾ ᱩ, ᱩᱫ, ᱩᱫ, ᱴᱷᱤᱠ ᱜᱮᱭᱟ? ᱞᱟᱛᱟᱨ ᱨᱮᱵᱚᱱ ᱧᱮᱞᱟ᱾ ᱱᱚᱰᱮ ᱪᱮᱫ ᱵᱚᱱ ᱢᱮᱱᱟ? ᱩᱧ, ᱩ, ᱧᱩ᱾ ᱱᱚᱰᱮ ᱫᱚ ᱩᱧ, ᱩ, ᱧᱩ᱾ ᱩᱨ, ᱩ, ᱨᱩ᱾ ᱩᱞ, ᱩ, ᱞᱩ᱾ ᱩᱫ, ᱩ, ᱫᱩ᱾ ᱩᱥ, ᱩ, ᱩᱨ, ᱥᱩᱨ᱾ ᱩᱥ, ᱩ, ᱩᱭ, ᱥᱩᱭ᱾ ᱩᱧ, ᱩ, ᱩᱢ, ᱧᱩᱢ᱾ ᱩᱧ, ᱩ, ᱩᱨ, ᱧᱩᱨ᱾ ᱴᱷᱤᱠ ᱜᱮᱭᱟ? ᱞᱟᱛᱟᱨ ᱨᱮᱵᱚᱱ ᱧᱮᱞᱟ᱾ ᱩᱥ, ᱩ, ᱩᱥ, ᱩ, ᱥᱩ, ᱥᱩ᱾ ᱩᱨ, ᱩ, ᱩᱵ, ᱩ, ᱨᱩ, ᱠᱩ᱾ ᱩᱛ, ᱩ, ᱩᱭ, ᱩ, ᱛᱩᱭᱩ᱾ ᱩᱜ, ᱩ, ᱩᱰ, ᱩ, ᱜᱩᱰᱩ᱾ ᱛᱚ ᱱᱚᱰᱮ ᱵᱚᱱ ᱧᱮᱞᱟ, ᱡᱟᱦᱟᱸ ᱨᱟᱦᱟ ᱟᱲᱟᱝ ᱠᱟᱱᱟ, ᱚᱱᱟ ᱛᱮᱜᱮ ᱦᱟᱸᱜ ᱠᱮᱪᱮᱫ ᱟᱲᱟᱝ ᱫᱚᱭ ᱟᱹᱭᱩᱨᱟ᱾ ᱟᱫᱚ ᱚᱱᱟ ᱨᱟᱦᱟ ᱟᱲᱟᱝ ᱛᱮᱜᱮ ᱚᱱᱟ ᱫᱚᱵᱚᱱ ᱢᱤᱞᱟᱹᱣᱟ ᱟᱨ ᱚᱱᱠᱟ ᱵᱚᱱ ᱩᱪᱪᱟᱨᱚᱱᱟ, ᱴᱷᱤᱠ ᱜᱮᱭᱟ? ᱡᱮᱢᱚᱱ ᱱᱚᱰᱮ ᱫᱚ ᱩ ᱟᱨ ᱱᱚᱰᱮ ᱫᱚ ᱪᱮᱫ ᱵᱚᱱ ᱢᱮᱱᱮᱫ ᱛᱟᱦᱮᱱᱟ? ᱚ, ᱚᱛ, ᱚᱜ᱾ ᱱᱚᱰᱮ ᱫᱚ ᱚᱜ ᱵᱚᱱ ᱢᱮᱱᱮᱫ ᱛᱟᱦᱮᱱᱟ ᱥᱮ, ᱚ ᱛᱮ ᱟᱹᱭᱩᱨ ᱠᱟᱱ ᱛᱟᱦᱮᱸᱜᱼᱟ, ᱚ, ᱚᱛ, ᱚᱜ᱾ ᱟᱨ ᱱᱤᱛᱚᱝ ᱫᱚ ᱦᱟᱸᱜ ᱩ ᱛᱮ ᱟᱹᱭᱩᱨᱚᱜ ᱠᱟᱱᱟ, ᱛᱚ ᱱᱚᱰᱮ ᱫᱚᱵᱚᱱ ᱢᱮᱱᱟ ᱚᱜ ᱡᱟᱭᱜᱟ ᱨᱮ ᱩᱜ, ᱴᱷᱤᱠ ᱜᱮᱭᱟ? ᱩ, ᱩ, ᱩᱰ, ᱩ, ᱜᱩᱰᱩ, ᱴᱷᱤᱠ ᱜᱮᱭᱟ? ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ, ᱟᱨ ᱠᱚᱢᱮᱱᱴ ᱨᱮ ᱵᱟᱲᱟᱭ ᱦᱚᱪᱚᱧ ᱯᱮ ᱱᱚᱣᱟ ᱵᱷᱤᱰᱤᱭᱳ ᱪᱮᱫ ᱞᱮᱠᱟ, ᱢᱚᱡᱽ ᱯᱮ ᱟᱹᱭᱠᱟᱹᱣ ᱠᱮᱫᱟ ᱥᱮ ᱵᱟᱝ, ᱟᱨ ᱴᱷᱤᱠ ᱜᱮᱭᱟ? ᱟᱨ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱱ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧ ᱛᱟᱵᱚᱱᱟ, ᱴᱷᱤᱠ ᱜᱮᱭᱟ? ᱟᱨ ᱡᱟᱦᱟᱸᱭ ᱠᱚ ᱱᱟᱣᱟ ᱜᱮᱭᱟ ᱯᱮ ᱤᱧᱟᱹᱜ ᱪᱮᱱᱮᱞ ᱨᱮ, ᱩᱱᱠᱩ ᱫᱚ ᱠᱷᱟᱥ ᱠᱟᱛᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱴᱷᱤᱠ ᱜᱮᱭᱟ? ᱢᱟ ᱛᱚᱵᱮ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ, ᱴᱷᱤᱠ ᱜᱮᱭᱟ? ᱡᱚᱦᱟᱨ᱾